ᱥᱟᱱᱛᱟᱞ ᱥᱚᱢᱟᱡᱽ ᱨᱩᱠᱷᱤᱭᱟᱹ ᱵᱟᱭᱥᱤ ᱠᱚᱠᱲᱟᱡᱷᱟᱲ ᱡᱮᱞᱟ ᱭᱩᱛᱷ ᱠᱚᱢᱤᱴᱤ ᱟᱨ ᱢᱟᱨᱟᱝ ᱵᱩᱨᱩ ᱥᱮᱵᱟ ᱥᱚᱢᱤᱛᱤᱭᱟᱜ ᱥᱟᱯᱲᱟᱣ ᱛᱮ ᱵᱮᱡᱷᱟ ᱛᱩᱧ ᱦᱮᱯᱨᱟᱣ ᱦᱩᱭ ᱥᱟᱹᱛ ᱮᱱᱟ ᱟᱥᱟᱢ ᱯᱚᱱᱚᱛ ᱠᱚᱠᱲᱟᱡᱷᱟᱲ ᱡᱮᱞᱟ ᱵᱤᱥᱢᱩᱨᱤ ᱟᱣᱩᱴᱯᱳᱥᱴ ᱞᱟᱛᱟᱨ ᱨᱮ ᱢᱮᱱᱟᱜ ᱡᱚᱭᱯᱩᱨ ᱯᱷᱩᱴᱵᱚᱞ ᱰᱟᱹᱦᱤ ᱨᱮ᱾ ᱱᱚᱣᱟ ᱦᱮᱯᱨᱟᱣ ᱨᱮ ᱥᱮᱞᱮᱫᱚᱜ ᱞᱟᱹᱜᱤᱫ ᱛᱮ 100 ᱴᱟᱠᱟ ᱮᱱᱴᱨᱤ ᱯᱷᱤ ᱥᱟᱶᱛᱮ ᱦᱚᱲ ᱦᱚᱯᱚᱱᱟᱜ ᱴᱨᱮᱰᱤᱥᱚᱱᱟᱞ ᱦᱚᱨᱚᱜ ᱯᱟᱹᱧᱪᱤ ᱰᱮᱸᱜᱟ ᱦᱚᱨᱚᱜ ᱠᱟᱛᱮ ᱦᱮᱯᱨᱟᱣ ᱨᱮ ᱥᱮᱞᱮᱫᱚᱜ ᱟᱹᱨᱤ ᱛᱟᱦᱮᱸ ᱠᱟᱱᱟ᱾ ᱢᱤᱫᱴᱟᱝ ᱫᱚᱞ ᱠᱷᱚᱱ ᱛᱩᱨᱩᱭ ᱦᱚᱲ ᱠᱚ ᱥᱮᱞᱮᱫ ᱫᱟᱲᱮᱭᱟᱜᱼᱟ ᱟᱨ ᱢᱤᱫ ᱡᱚᱱᱟ ᱦᱚᱲ ᱜᱮ ᱯᱮ ᱜᱚᱴᱟᱝ ᱥᱟᱨ ᱮ ᱫᱚᱦᱚ ᱫᱟᱲᱮᱭᱟᱜᱼᱟ᱾ ᱚᱱᱟ ᱦᱮᱯᱨᱟᱣ ᱨᱮ ᱯᱳᱭᱞᱳ ᱴᱷᱟᱶ ᱮ ᱦᱟᱢᱮᱴ ᱟᱠᱟᱫᱟ ᱞᱤᱞᱤ ᱴᱤᱢ ᱥᱤᱫᱽᱞᱤ ᱪᱤᱨᱟᱝ, ᱫᱚᱥᱟᱨ ᱫᱚ ᱢᱟᱹᱡᱷᱤ ᱯᱟᱨᱜᱟᱱᱟ ᱜᱩᱣᱟᱵᱟᱲᱤ, ᱛᱮᱥᱟᱨ ᱫᱚ ᱦᱟᱲᱟᱢ ᱴᱩᱰᱩ ᱢᱟᱹᱡᱷᱤ ᱫᱩᱵᱨᱟᱜᱟᱸᱣ᱾ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱚᱥᱤᱢ ᱦᱟᱸᱥᱫᱟ, Chairman, Adivasi Welfare and Development Council, Tirku Tudu, AWNDC, Riman Soren, GS, All Santal Students Union, Soleman Murmu ᱥᱟᱶᱛᱮ ᱟᱭᱢᱟ ᱜᱟᱹᱠᱷᱩᱲᱟᱱ ᱜᱚᱢᱠᱮ ᱠᱚ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱨᱮᱭᱟᱜ ᱡᱚᱭᱯᱩᱨ ᱧᱩᱛᱩᱢᱟᱱ ᱴᱷᱟᱹᱭ ᱨᱮ ᱥᱟᱱᱛᱟᱲ ᱥᱚᱢᱟᱡᱽ ᱨᱩᱠᱷᱤᱭᱟᱹ ᱵᱟᱹᱭᱥᱤ ᱦᱚᱛᱮᱛᱮ ᱥᱟᱯᱲᱟᱣ ᱞᱮᱱ ᱟᱨ ᱢᱟᱨᱟᱝ ᱵᱩᱨᱩ ᱥᱮᱵᱟ ᱥᱚᱢᱤᱛᱤ ᱦᱚᱛᱮᱛᱮ ᱥᱚᱦᱚᱫ ᱞᱮᱱ ᱢᱤᱫ ᱫᱤᱱ ᱨᱮᱭᱟᱜ ᱟᱜ ᱛᱩᱧ ᱦᱮᱯᱨᱟᱣ ᱨᱮ ᱦᱮᱡ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱮᱱᱛᱮᱫ ᱤᱧ ᱢᱚᱛᱚ ᱫᱚ ᱵᱟᱝ, ᱱᱚᱰᱮ AWDC ᱨᱮᱱ EM, CEM ᱢᱮᱱᱟᱭᱟ, EM ᱠᱚ ᱢᱮᱱᱟᱜ ᱠᱚᱣᱟ ᱟᱨ ᱮᱴᱟᱜ ᱮᱴᱟᱜ ᱫᱚᱞ ᱥᱚᱝᱜᱚᱴᱷᱚᱱ ᱠᱚᱨᱮᱱ, ᱡᱟᱹᱛᱤᱭᱟᱹᱨᱤ ᱫᱚᱞ ᱥᱚᱝᱜᱚᱴᱷᱚᱱ ᱠᱚᱨᱮᱱ ᱟᱹᱰᱤ ᱚᱠᱚᱡ ᱱᱮᱣᱛᱟ ᱯᱮᱲᱟ ᱠᱚᱠᱚ ᱛᱟᱦᱮᱸ ᱠᱟᱱᱟ᱾ ᱟᱨ ᱱᱚᱰᱮ ᱟᱹᱰᱤ ᱚᱠᱚᱡ ᱫᱚᱞ ᱨᱮᱱ ᱠᱚ ᱟᱜ ᱛᱩᱧ ᱦᱮᱯᱨᱟᱣ ᱨᱮ ᱡᱳᱜᱽᱫᱟᱱ ᱠᱚ ᱫᱚᱦᱚ ᱞᱮᱫᱟ᱾ ᱟᱹᱰᱤ ᱢᱚᱡᱽ ᱯᱨᱳᱜᱨᱟᱢ ᱠᱚ ᱥᱟᱯᱲᱟᱣ ᱠᱮᱫᱟ᱾ ᱟᱨ ᱚᱱᱟ ᱤᱭᱟᱹᱛᱮ ᱥᱟᱱᱛᱟᱞ ᱥᱚᱢᱟᱡᱽ ᱨᱩᱠᱷᱤᱭᱟᱹ ᱵᱟᱹᱭᱥᱤ ᱨᱮᱱ ᱠᱚ ᱟᱹᱰᱤ ᱟᱭᱢᱟ ᱡᱚᱦᱟᱨᱤᱧ ᱮᱢᱟ ᱠᱚ ᱠᱟᱱᱟ᱾ ᱫᱟᱨᱟᱭ ᱠᱟᱱ ᱫᱤᱱ ᱠᱚᱨᱮ ᱦᱚᱸ ᱱᱚᱝᱠᱟᱱᱟᱜ ᱯᱨᱳᱜᱨᱟᱢ ᱡᱮᱢᱚᱱ ᱦᱩᱭ ᱤᱫᱤᱜ᱾ ᱟᱨ ᱵᱤᱥᱮᱥ ᱠᱟᱭᱛᱮ ᱱᱚᱣᱟ ᱚᱠᱟᱴᱟᱜ ᱯᱨᱳᱜᱨᱟᱢ ᱨᱮᱭᱟᱜ ᱛᱟᱛᱯᱚᱨᱡᱚ, ᱱᱚᱣᱟ ᱫᱚ ᱥᱟᱹᱨᱤᱜᱮ ᱡᱚᱛᱚ ᱥᱟᱱᱛᱟᱞ ᱠᱚ ᱵᱩᱡᱷᱟᱹᱣ ᱨᱮᱭᱟᱜ ᱡᱟᱹᱨᱩᱲ ᱢᱮᱱᱟᱜᱼᱟ᱾ ᱟᱨ ᱚᱠᱟ ᱫᱚ ᱥᱟᱱᱛᱟᱞ ᱡᱟᱹᱛᱟᱜ ᱚᱠᱟ ᱫᱚ ᱡᱟᱹᱛᱤᱭᱟᱹᱨᱤ ᱥᱟᱯᱟᱵ, ᱱᱚᱣᱟ ᱫᱚ ᱨᱟᱹᱠᱷᱤ ᱡᱚᱜᱟᱣ ᱨᱮᱭᱟᱜ ᱡᱟᱹᱨᱩᱲ ᱢᱮᱱᱟᱜᱼᱟ᱾ ᱟᱨ ᱫᱟᱲᱮᱭᱟᱜ ᱵᱷᱳᱨ ᱟᱞᱮ AWDC ᱥᱮᱫ ᱠᱷᱚᱱ ᱞᱮ ᱠᱩᱨᱩᱢᱩᱴᱩᱭᱟ, ᱡᱮᱢᱚᱱ ᱱᱚᱣᱟ ᱥᱤᱥᱴᱮᱢ ᱨᱮᱭᱟᱜ ᱠᱚᱢᱯᱤᱴᱤᱥᱚᱱ ᱫᱚ ᱵᱟᱝ, ᱪᱮᱛᱟᱱ ᱫᱷᱟᱨᱡᱟ ᱨᱮᱭᱟᱜ, ᱡᱮᱢᱚᱱ ᱚᱠᱟ ᱫᱚ ᱟᱫᱷᱩᱱᱤᱠ ᱥᱤᱥᱴᱮᱢ ᱨᱮᱭᱟᱜ ᱚᱠᱟ ᱫᱚ ᱜᱚᱴᱟ ᱫᱷᱟᱹᱨᱛᱤ ᱨᱮ ᱪᱟᱞᱟᱜ ᱠᱟᱱ, ᱚᱱᱠᱟᱱᱟᱜ ᱵᱮᱵᱚᱥᱛᱷᱟ ᱟᱹᱜᱩᱭ ᱞᱟᱹᱜᱤᱫ ᱞᱮ ᱠᱩᱨᱩᱢᱩᱴᱩᱭᱟ᱾ ᱟᱹᱰᱤ ᱩᱥᱟᱹᱨᱟ ᱟᱥᱟᱢ ᱥᱚᱨᱠᱟᱨ ᱛᱩᱞᱩᱡ ᱜᱟᱯᱟᱞᱢᱟᱨᱟᱣ ᱠᱟᱛᱮ ᱱᱚᱣᱟ ᱨᱮᱭᱟᱜ ᱯᱷᱟᱱᱰ ᱠᱚ ᱪᱮᱫ ᱞᱮᱠᱟᱛᱮ ᱟᱞᱮ ᱮᱞᱚᱴᱢᱮᱱᱴ ᱞᱮ ᱧᱟᱢ ᱫᱟᱲᱮᱭᱟᱜᱼᱟ, ᱚᱱᱟ ᱵᱟᱵᱚᱛ ᱨᱮᱞᱮ ᱜᱟᱯᱟᱞᱢᱟᱨᱟᱣᱟ᱾ ᱥᱮᱞᱮᱫ ᱛᱮ ᱥᱟᱱᱛᱟᱞ ᱥᱚᱢᱟᱡᱽ ᱨᱮ ᱤᱧᱟᱹᱜ ᱱᱮᱦᱚᱨ ᱫᱚ ᱱᱤᱭᱟᱹ ᱜᱮ ᱛᱟᱦᱮᱱᱟ, ᱡᱮᱢᱚᱱ ᱟᱜᱼᱥᱟᱨ ᱚᱠᱟ ᱫᱚ ᱡᱟᱹᱛᱤᱭᱟᱹᱨᱤ ᱥᱟᱯᱟᱵ ᱠᱟᱱ, ᱱᱚᱣᱟ ᱫᱚ ᱨᱟᱹᱠᱷᱤ ᱡᱚᱜᱟᱣ ᱡᱟᱹᱨᱩᱲᱟ᱾ ᱟᱨ ᱡᱚᱛᱚ ᱠᱚ ᱱᱚᱣᱟ ᱠᱚᱫᱚ ᱞᱟᱲᱪᱟᱲ ᱡᱟᱹᱨᱩᱲᱟ᱾ ᱮᱱᱛᱮᱫ ᱛᱮᱦᱮᱧ ᱥᱟᱹᱨᱤᱜᱮ ᱟᱭᱢᱟ ᱫᱤᱱ ᱚᱱᱠᱟᱱᱟᱜ ᱞᱟᱲᱪᱟᱲ ᱚᱵᱚᱥᱛᱷᱟ ᱨᱮ ᱵᱟᱹᱱᱩᱜ ᱛᱮ, ᱟᱹᱰᱤ ᱚᱠᱚᱡ ᱛᱩᱛᱩᱧ ᱠᱚᱨᱮ ᱛᱷᱚᱲᱟ ᱢᱩᱥᱠᱤᱞᱟᱜ ᱧᱮᱞ ᱟᱠᱟᱱᱟ᱾ ᱛᱚ ᱟᱥᱚᱜ ᱟᱹᱧ ᱫᱟᱨᱟᱭ ᱠᱟᱱ ᱫᱤᱱ ᱠᱚᱨᱮ ᱡᱟᱹᱨᱩᱲ ᱜᱮ ᱠᱚ ᱰᱮᱵᱷᱞᱚᱯᱟ ᱟᱨ ᱚᱠᱟ ᱫᱚ ᱡᱟᱹᱛᱤᱭᱟᱹᱨᱤ ᱥᱟᱯᱟᱵ ᱢᱮᱱᱟᱜ, ᱱᱚᱣᱟ ᱨᱟᱹᱠᱷᱤ ᱡᱚᱜᱟᱣ ᱞᱟᱹᱜᱤᱫ ᱠᱚ ᱠᱩᱨᱩᱢᱩᱴᱩᱭ ᱠᱚ ᱫᱚᱦᱚᱭᱟ᱾ ᱱᱤᱛᱚᱜ ᱠᱷᱮᱞᱟ, ᱯᱷᱟᱭᱱᱟᱞ ᱠᱷᱮᱞᱟ, ᱱᱤᱛᱚᱜ ᱠᱷᱮᱞᱟ ᱢᱩᱪᱟᱹᱫ ᱠᱷᱮᱞᱟ᱾ ᱥᱮᱨᱣᱟ ᱟᱜ ᱛᱩᱧ ᱦᱮᱯᱨᱟᱣ ᱥᱮ ᱟᱵᱚ ᱞᱳᱠᱟᱞ ᱞᱮᱝᱜᱩᱭᱮᱡᱽ ᱛᱮᱵᱚᱱ ᱢᱮᱛᱟᱜ ᱠᱟᱱᱟ ᱵᱮᱡᱷᱟ ᱛᱩᱧ᱾ ᱱᱚᱣᱟ ᱫᱚ ᱥᱟᱱᱟᱢ ᱥᱟᱱᱛᱟᱲ ᱯᱟᱹᱴᱷᱩᱣᱟᱹ, ᱥᱟᱱᱟᱢ ᱥᱟᱱᱛᱟᱲ ᱥᱚᱢᱟᱡᱽ ᱨᱩᱠᱷᱤᱭᱟᱹ ᱵᱟᱹᱭᱥᱤ, ᱰᱤᱥᱴᱨᱤᱠ, ᱠᱚᱠᱨᱟᱡᱷᱟᱨ ᱰᱤᱥᱴᱨᱤᱠ ᱭᱩᱛᱷ ᱠᱚᱢᱤᱴᱤ, ᱟᱨ ᱜᱚᱲᱚ ᱨᱮ ᱢᱮᱱᱟᱭᱟ ᱢᱟᱨᱟᱝ ᱵᱩᱨᱩ ᱥᱮᱵᱟ ᱥᱚᱢᱤᱛᱤ᱾ ᱛᱚ ᱱᱚᱣᱟ ᱯᱨᱳᱜᱨᱟᱢ ᱚᱨᱜᱟᱱᱟᱭᱤᱡᱽ ᱨᱮᱭᱟᱜ ᱢᱟᱱᱮ ᱡᱚᱥ ᱛᱮᱫᱚ ᱠᱟᱱᱟ ᱡᱟᱛᱮ ᱱᱚᱣᱟ ᱫᱚ ᱮᱠᱮᱱ ᱟᱵᱚ ᱵᱮᱡᱷᱟ ᱵᱚᱱ ᱛᱩᱧᱮᱫ ᱠᱟᱱ, ᱥᱮᱸᱫᱽᱨᱟ ᱠᱷᱚᱱ ᱦᱮᱡ ᱠᱟᱛᱮ, ᱚᱱᱟ ᱢᱚᱛᱚ ᱨᱮᱫᱚ ᱡᱟᱛᱮ ᱵᱟᱝ ᱛᱟᱦᱮᱱ᱾ ᱱᱤᱭᱟᱹ ᱱᱤᱛᱚᱜ ᱥᱯᱳᱨᱴᱥ ᱠᱟᱱᱟ, ᱛᱚ ᱥᱯᱳᱨᱴᱥ ᱨᱮᱦᱚᱸ ᱡᱟᱛᱮ ᱟᱵᱚᱨᱮᱱ ᱥᱟᱱᱛᱟᱲ ᱡᱟᱹᱛ ᱠᱷᱚᱱ ᱦᱟᱨᱟᱜ ᱠᱟᱱ ᱜᱤᱫᱽᱨᱟᱹ ᱠᱚ, ᱠᱚᱲᱟ ᱜᱤᱫᱽᱨᱟᱹ, ᱠᱩᱲᱤ ᱜᱤᱫᱽᱨᱟᱹ, ᱡᱟᱛᱮ ᱚᱱᱟ ᱥᱯᱳᱨᱴᱥ ᱨᱮᱠᱚ ᱮᱱᱮᱢ ᱠᱚ ᱮᱢ ᱫᱟᱲᱮᱭᱟᱜ, ᱚᱱᱟᱴᱟᱜ ᱴᱟᱨᱜᱮᱴ ᱠᱟᱛᱮ ᱜᱮ ᱟᱞᱮ ᱫᱚ ᱱᱤᱭᱟᱹ ᱛᱮᱦᱮᱧᱟᱜ ᱟᱜ ᱛᱩᱧ ᱦᱮᱯᱨᱟᱣ ᱫᱚᱞᱮ ᱫᱚᱦᱚ ᱠᱟᱫᱟ᱾ ᱛᱤᱱᱟᱹᱜ ᱜᱟᱱ ᱴᱤᱢᱥ ᱱᱚᱣᱟ ᱨᱮ ᱯᱟᱨᱴᱤᱥᱤᱯᱮᱴ ᱠᱟᱫᱟ? ᱛᱮᱦᱮᱧᱟᱜ ᱠᱷᱮᱞᱟ ᱨᱮ 42 ᱴᱤᱢᱥ ᱯᱟᱨᱴᱤᱥᱤᱯᱮᱴ ᱛᱟᱦᱮᱸ ᱠᱟᱱᱟ᱾ हो गया। और बहुत ज़्यादा हो गया। बहुत लंबा हो जाएगा। ᱢᱟᱱᱮ ᱯᱷᱟᱭᱱᱟᱞ ᱠᱷᱮᱞᱟ ᱨᱮ ᱴᱚᱯ 4 ᱨᱮᱱ ᱠᱚ ᱯᱷᱟᱭᱱᱟᱞ ᱠᱚ ᱠᱷᱮᱞᱟ ᱠᱮᱫᱟ᱾ ᱛᱚ ᱴᱚᱯ 4 ᱯᱷᱟᱭᱱᱟᱞ ᱠᱷᱮᱞᱟ ᱠᱟᱛᱮ ᱯᱷᱟᱥᱴ ᱟᱨ ᱥᱮᱠᱮᱱᱰ ᱯᱨᱟᱭᱤᱡᱽ ᱛᱟᱦᱮᱱᱟ᱾ ᱯᱨᱟᱭᱤᱡᱽ ᱫᱚ ᱯᱷᱟᱥᱴ ᱯᱨᱟᱭᱤᱡᱽ ᱞᱟᱹᱴᱩᱣᱟᱜ ᱴᱨᱚᱯᱷᱤ ᱢᱮᱱᱟᱜᱼᱟ ᱢᱤᱫᱴᱮᱡ, ᱥᱟᱶᱛᱮ ᱢᱤᱫ ᱢᱟᱱᱤ ᱯᱨᱟᱭᱤᱡᱽ ᱦᱚᱸ ᱢᱮᱱᱟᱜᱼᱟ᱾ ᱚᱱᱠᱟᱜᱮ ᱥᱮᱠᱮᱱᱰ ᱯᱨᱟᱭᱤᱡᱽ ᱥᱟᱶᱛᱮ ᱵᱮᱥᱴ ᱯᱞᱮᱭᱟᱨ ᱥᱮ ᱢᱮᱱ ᱚᱯᱷ the match ᱦᱚᱸ ᱵᱟᱨᱭᱟ ᱫᱚᱦᱚ ᱟᱠᱟᱱᱟ, ᱩᱱᱠᱤᱱ ᱞᱟᱹᱜᱤᱫ ᱵᱟᱨᱭᱟ ᱴᱨᱚᱯᱷᱤ ᱢᱮᱱᱟᱜᱼᱟ᱾ ᱚᱱᱟ ᱞᱮᱠᱟ ᱟᱞᱮ ᱯᱨᱟᱭᱤᱡᱽ ᱞᱮ ᱴᱷᱤᱠ ᱠᱟᱜᱼᱟ᱾ ᱠᱩᱠᱢᱩ ᱪᱤᱠᱟᱹᱛᱮ ᱦᱮᱡ ᱮᱱᱟ ᱡᱮ ᱱᱚᱣᱟ ᱛᱚ ᱟᱞᱮ ᱥᱟᱱᱛᱟᱞ ᱥᱚᱢᱟᱡᱽ ᱨᱩᱠᱷᱤᱭᱟᱹ ᱵᱟᱹᱭᱥᱤ ᱚᱠᱟ ᱢᱤᱫ ᱟᱞᱮᱭᱟᱜ ᱢᱤᱫ ᱩᱫᱽᱫᱮᱥᱥᱚ ᱢᱮᱱᱟᱜ ᱛᱟᱞᱮᱭᱟ ᱡᱮ ᱥᱟᱱᱛᱟᱞ ᱥᱚᱢᱟᱡᱽ ᱪᱮᱫ ᱞᱮᱠᱟᱛᱮ ᱨᱟᱹᱠᱷᱤ ᱵᱟᱧᱪᱟᱣ ᱞᱟᱹᱜᱤᱫ ᱟᱵᱚᱣᱟᱜ ᱯᱚᱨᱚᱢᱯᱚᱨᱟ, ᱨᱤᱛᱤ ᱱᱤᱛᱤ, ᱢᱟᱱ ᱟᱫᱚᱨᱥᱚ ᱪᱮᱫ ᱞᱮᱠᱟᱛᱮ ᱨᱟᱹᱠᱷᱤ ᱡᱚᱜᱟᱣ ᱦᱩᱭᱩᱜᱼᱟ, ᱚᱱᱟ ᱨᱮᱭᱟᱜ ᱢᱤᱫᱴᱮᱡ ᱠᱩᱠᱢᱩ ᱢᱮᱱᱟᱜ ᱛᱟᱞᱮᱭᱟ ᱡᱮ ᱟᱵᱚᱣᱟᱜ ᱥᱟᱯᱟᱵ ᱠᱚ, ᱟᱵᱚᱣᱟᱜ ᱵᱟᱫᱽᱫᱚ ᱡᱚᱱᱛᱨᱚ ᱠᱷᱚᱱ ᱮᱦᱚᱵ ᱠᱟᱛᱮ ᱟᱵᱚᱣᱟᱜ ᱯᱚᱨᱚᱢᱯᱚᱨᱟ ᱨᱮ ᱛᱤᱱᱟᱹᱜ ᱫᱚ ᱥᱟᱦᱚᱵ ᱟᱠᱟᱱ ᱥᱟᱯᱟᱵ ᱠᱚ, ᱚᱱᱟ ᱠᱚ ᱨᱟᱹᱠᱷᱤ ᱡᱚᱜᱟᱣ ᱞᱟᱹᱜᱤᱫ ᱟᱞᱮ ᱦᱚᱸ ᱢᱤᱫᱴᱮᱱ ᱠᱩᱨᱩᱢᱩᱴᱩ ᱢᱮᱱᱟᱜ ᱞᱮᱭᱟ᱾ ᱛᱚ ᱱᱚᱣᱟ ᱠᱚ ᱤᱫᱤ ᱠᱟᱛᱮ ᱜᱮ ᱟᱞᱮ ᱡᱟᱭᱜᱟ ᱡᱟᱭᱜᱟ ᱨᱮᱞᱮ ᱦᱩᱭ ᱦᱚᱪᱚᱭᱮᱫᱟ᱾ ᱪᱟᱞᱟᱣᱮᱱ ᱵᱚᱪᱷᱚᱨ ᱠᱷᱚᱱ ᱱᱚᱣᱟ ᱯᱨᱳᱜᱨᱟᱢ ᱫᱚ ᱮᱦᱚᱵ ᱟᱠᱟᱱᱟ᱾ ᱱᱤᱭᱟᱹᱛᱚᱢ ᱟᱨᱦᱚᱸ ᱪᱤᱨᱟᱝ ᱡᱮᱞᱟ ᱨᱮᱱᱟᱜ ᱵᱤᱡᱽᱱᱤ ᱰᱤᱥᱴᱨᱤᱠᱴ, ᱵᱤᱡᱽᱱᱤ ᱥᱟᱵ ᱰᱤᱵᱷᱤᱡᱚᱱ ᱟᱱᱰᱟᱨ ᱨᱮ ᱢᱤᱫ ᱫᱤᱱ ᱨᱮᱱᱟᱜ ᱛᱩᱧ ᱦᱮᱯᱨᱟᱣ ᱦᱚᱸ ᱢᱮᱱᱟᱜᱼᱟ, ᱫᱟᱨᱟᱭ ᱠᱟᱱ 15 ᱛᱟᱹᱨᱤᱠᱷ ᱦᱤᱞᱳᱜ᱾ ᱛᱚ ᱚᱱᱟᱨᱮ ᱱᱤᱭᱟᱹ ᱥᱟᱶᱛᱮ ᱤᱧ ᱱᱮᱦᱚᱨᱤᱧ ᱫᱚᱦᱚᱭᱮᱫᱟ, ᱛᱚ ᱛᱤᱱᱟᱹᱜ ᱫᱚ ᱵᱤᱡᱽᱱᱤ ᱥᱟᱵ ᱰᱤᱵᱷᱤᱡᱚᱱ ᱟᱱᱰᱟᱨ ᱨᱮ ᱛᱤᱱᱟᱹᱜ ᱠᱷᱮᱞᱳᱰᱤᱭᱟᱹ ᱦᱮᱱᱟᱜ ᱠᱚᱣᱟ, ᱟᱜ ᱛᱩᱧ ᱦᱚᱲ ᱢᱮᱱᱟᱜ ᱠᱚᱣᱟ, ᱩᱱᱠᱩ ᱦᱚᱸ ᱡᱮᱢᱚᱱ ᱱᱚᱣᱟ ᱚᱠᱟᱴᱟᱜ ᱫᱟᱨᱟᱭ ᱠᱟᱱ 15 ᱛᱟᱹᱨᱤᱠᱷ ᱦᱤᱞᱳᱜ ᱟᱨᱪᱟᱨᱤ ᱠᱚᱢᱯᱤᱴᱤᱥᱚᱱ ᱨᱮ ᱡᱮᱢᱚᱱ ᱠᱚ ᱥᱮᱞᱮᱫᱚᱜ, ᱱᱤᱭᱟᱹ ᱜᱮ ᱟᱞᱮ ᱥᱮᱫ ᱠᱷᱚᱱ ᱦᱚᱸ᱾ ᱛᱤᱱᱟᱹᱜ ᱴᱤᱢ ᱠᱚ ᱯᱟᱨᱴᱤᱥᱤᱯᱮᱴ ᱞᱮᱫᱟ? ᱛᱚ ᱛᱮᱦᱮᱧᱟᱜ ᱠᱷᱮᱞᱟ ᱨᱮ ᱴᱳᱴᱟᱞ 42, ᱢᱮᱛᱟᱜ ᱢᱮ 42 ᱴᱤᱢᱥ ᱠᱚ ᱥᱮᱴᱮᱨ ᱠᱚ ᱛᱟᱦᱮᱸ ᱠᱟᱱᱟ᱾ ᱛᱚ ᱚᱱᱟ ᱞᱮᱠᱟᱛᱮ ᱛᱮᱦᱮᱧᱟᱜ ᱠᱷᱮᱞᱟ ᱨᱮ ᱯᱷᱟᱭᱱᱟᱞ ᱨᱮ ᱵᱟᱨᱭᱟ ᱴᱤᱢ ᱠᱚ ᱯᱨᱟᱭᱤᱡᱽ ᱠᱚ ᱧᱟᱢᱟ, ᱥᱟᱶᱛᱮ ᱵᱟᱨ ᱦᱚᱲ ᱢᱮᱱ ᱚᱯᱷ the match ᱟᱨ ᱢᱤᱫ ᱦᱚᱲ ᱢᱮᱱ ᱚᱯᱷ the match ᱟᱨ ᱢᱤᱫ ᱦᱚᱲ ᱫᱚ ᱵᱮᱥᱴ ᱯᱞᱮᱭᱟᱨ ᱞᱮᱠᱟᱛᱮ ᱯᱨᱟᱭᱤᱡᱽ ᱠᱤᱱ ᱧᱟᱢᱟ᱾ ᱴᱷᱤᱠ ᱜᱮᱭᱟ᱾ ᱟᱨ ᱥᱤᱫᱽᱞᱤ ᱨᱮᱱ ᱱᱮᱦᱚᱨ ᱛᱟᱦᱮᱱ ᱠᱟᱱᱟ ᱡᱮᱢᱚᱱ बहुत इंटरेस्ट है आर्चरी में, तो ये देख के मुझे बहुत मतलब खुश हुआ है कि क्योंकि मेरा करियर आर्चरी है, तो यहाँ लोग को आर्चरी खेलते हुए मुझे बहुत अच्छा लगा। कहाँ कहाँ खेला है आप आर्चरी? मैं 2008 से 2016 तक खेला है। टोटल मेडल में 84 मेडल जीता है और नेशनल में मैं 34 मेडल जीत के आया है। और उसमें मैं नेशनल गेम्स में भी पार्टिसिपेट किया था और एक गोल्ड और ब्रॉन्ज भी मिला है नेशनल गेम्स 2015 में केरला में जब हुआ था उसी टाइम। तो इस खेल के बारे में हमारे ऑडियंस को क्या कहना है? मैं ये कहना चाहूँगी, हमारा लोकल जो अभी है, अगर कोई खेलने के लिए मन है तो हमसे संपर्क कर सकता है, अगर इंटरेस्ट है तो आर्चरी में। और यहाँ लोग को देखा है मैंने, हमारे लोकल लोग बहुत मतलब इंटरेस्ट लिया है और शायद मुझे लगा कि वो लोग बहुत आगे जा सकेगा इंटरनेशनल के लिए। और आजकल स्पोर्ट्स में बहुत मतलब बहुत करियर बन सकता है, बना सकता है खुद का, और खुद अकेला मतलब पैरों में खड़ा कर सकता है स्पोर्ट्स को लेके। तो ये कहना चाहूँगी कि अगर किसी को खेलने के लिए मन है, जैसे हम लोग का जो आर्चरी को सीखने के लिए, तो मैं भी इंटरेस्ट है सिखाने के लिए कि हमसे संपर्क कर सकते हैं। आपका परिचय? हाँ? आपका परिचय? परिचय में, मेरा नाम गोहिला बोरो है। मैं कोकराझार खारीगांव में रहने वाला है और पहले न्यू अमगुरी में था, अभी मैं खारीगांव में है। Thank you. Thank you.